ᱰᱟᱹᱱ ᱵᱷᱩᱛ ᱡᱩᱜᱤᱱ ᱪᱤᱞᱤ ᱦᱚᱸ ᱵᱟᱠᱚ ᱧᱟᱢ ᱯᱮᱭᱟ᱾ ᱤᱧᱟᱹᱜ ᱠᱷᱟᱹᱞᱤ ᱪᱤᱠᱤ ᱛᱮᱫ ᱟᱯᱮᱭᱟᱜ ᱯᱚᱠᱮᱴ ᱨᱮ ᱫᱚᱦᱚ ᱠᱟᱜ ᱯᱮ᱾ ᱯᱟᱨᱜᱟᱱᱟ ᱢᱚᱦᱚᱞ ᱠᱷᱚᱱᱟᱜ ᱜᱟᱹᱠᱷᱩᱲᱤᱭᱟᱹ ᱦᱮᱡ ᱠᱟᱛᱮ ᱱᱚᱣᱟ ᱤᱛᱩᱱ ᱟᱥᱲᱟ ᱵᱚᱱ ᱩᱰᱟᱹᱣ ᱮᱫᱟ, ᱢᱟᱱᱮ ᱥᱠᱩᱞ ᱵᱚᱱ ᱵᱮᱨᱮᱫ ᱮᱫᱟ᱾ ᱵᱮᱨᱮᱫ ᱢᱟᱱᱮ ᱪᱮᱫ ᱦᱩᱭᱩᱜ ᱠᱟᱱᱟ? ᱱᱚᱣᱟ ᱫᱚ ᱵᱮᱨᱮᱫ ᱨᱮᱜᱮ ᱛᱟᱦᱮᱱᱟ᱾ ᱟᱫᱚ ᱛᱤᱱ ᱫᱤᱱ ᱵᱟᱵᱚᱱ ᱦᱟᱹᱴᱤᱧᱚᱜ ᱠᱟᱱᱟ ᱥᱮ ᱜᱩᱡᱩᱜ ᱠᱟᱱᱟ ᱵᱚᱱ ᱥᱮ ᱵᱟᱵᱚᱱ ᱟᱯᱟᱫᱚᱜ ᱠᱟᱱᱟ, ᱩᱱ ᱫᱤᱱ ᱫᱚ ᱱᱚᱣᱟ ᱫᱚ ᱛᱟᱦᱮᱱ ᱜᱮᱭᱟ᱾ ᱚᱱᱠᱟ ᱨᱤᱠᱤᱲ ᱠᱟᱛᱮ ᱜᱮ ᱟᱭᱳ ᱠᱚ, ᱵᱟᱵᱟ ᱠᱚ, ᱵᱚᱭᱦᱟ ᱵᱩᱦᱤᱱ ᱠᱚ, ᱜᱤᱫᱟᱹᱨ ᱯᱤᱫᱟᱹᱨ ᱠᱚ, ᱡᱟᱦᱟᱸᱭ ᱜᱮ ᱦᱮᱱᱟᱜ ᱯᱮᱭᱟ, ᱡᱚᱛᱚ ᱟᱹᱞᱤᱧᱟᱜ ᱜᱚᱰ ᱡᱚᱦᱟᱨ ᱤᱧ ᱮᱢᱟ ᱯᱮ ᱠᱟᱱᱟ᱾ ᱛᱚ ᱟᱹᱞᱤᱧ ᱟᱞᱚᱯᱮ ᱚᱢᱟᱱ ᱛᱤᱧᱟ, ᱢᱟᱱᱮ ᱢᱟᱹᱱ ᱫᱚᱦᱚᱭ ᱛᱟᱹᱞᱤᱧ ᱯᱮ᱾ ᱟᱹᱞᱤᱧ ᱡᱟᱦᱟᱸ ᱞᱤᱧ ᱞᱟᱹᱭᱟ ᱚᱱᱠᱟ ᱜᱮ ᱪᱟᱞᱟᱜ ᱛᱟᱵᱚᱱ ᱯᱮ᱾ ᱧᱮᱞᱟᱯᱮ ᱜᱩᱨᱩ ᱜᱚᱢᱠᱮᱭᱟᱜ ᱫᱤ ᱫᱟᱲᱮ ᱛᱮ, ᱩᱱᱤᱭᱟᱜ ᱫᱟᱭᱟ ᱢᱟᱭᱟ ᱛᱮ ᱟᱵᱚ ᱟᱹᱰᱤ ᱞᱟᱦᱟ ᱵᱚᱱ ᱞᱟᱦᱟᱜᱼᱟ᱾ ᱪᱮᱫᱟᱜ ᱥᱮ ᱱᱤᱛᱚᱜ ᱦᱟᱹᱵᱤᱡ ᱠᱚ ᱧᱮᱞ ᱟᱠᱟᱫᱟ, ᱟᱹᱞᱤᱧ ᱡᱟᱦᱟᱸ 1975 ᱥᱟᱞ ᱨᱮᱞᱤᱧ ᱧᱮᱞ ᱟᱠᱟᱫᱮᱭᱟ, ᱜᱩᱨᱩ ᱜᱚᱢᱠᱮ ᱞᱟᱹᱭ ᱠᱮᱫᱟᱭ, "ᱵᱟᱹᱵᱩ, ᱟᱯᱮ ᱫᱚ ᱱᱤᱛᱚᱜ ᱫᱚ ᱫᱤᱥᱚᱢ ᱯᱮ ᱫᱟᱬᱟᱱᱟ, ᱡᱩᱣᱟᱹᱱ ᱜᱤᱫᱽᱨᱟᱹ ᱠᱟᱱᱟ ᱯᱮ, ᱟᱯᱮ ᱤᱧᱟᱹᱜ ᱠᱟᱛᱷᱟ ᱟᱸᱡᱚᱢ ᱯᱮ ᱟᱨ ᱤᱧᱟᱹᱜ ᱠᱟᱛᱷᱟ ᱛᱮ ᱪᱟᱞᱟᱜ", ᱞᱟᱹᱭ ᱦᱚᱴᱚ ᱠᱟᱫᱟ᱾ ᱪᱤᱠᱤ ᱡᱟᱦᱟᱸᱭ ᱠᱚᱯᱮ ᱥᱮᱬᱟᱭᱟ, ᱪᱤᱠᱤ ᱱᱚᱰᱮ ᱚ ᱟ ᱤ ᱩ ᱚᱞ ᱠᱟᱛᱮ ᱱᱚᱰᱮ ᱯᱚᱠᱮᱴ ᱨᱮ ᱨᱮᱵᱮᱫ ᱠᱟᱜ ᱯᱮ᱾ ᱟᱨ ᱧᱩᱛ ᱧᱤᱫᱟᱹ ᱡᱩᱫᱤ ᱮᱠᱞᱟ ᱠᱚᱯᱮ ᱦᱤᱡᱩᱜ ᱟᱯᱮ, ᱫᱟᱬᱟᱱ ᱟᱯᱮ, ᱪᱤᱞᱤ ᱢᱤᱫᱴᱟᱝ ᱥᱮᱛᱟ ᱦᱚᱸ ᱵᱟᱭ ᱵᱷᱩᱜ ᱟᱯᱮᱭᱟ, ᱠᱟᱠᱲᱟ ᱦᱚᱸ ᱵᱟᱭ ᱨᱚᱜᱚᱥᱟ, ᱪᱤᱞᱤ ᱦᱚᱸ ᱵᱟᱭ ᱫᱟᱨᱟᱢ ᱯᱮᱭᱟ᱾ ᱰᱟᱹᱱ ᱵᱷᱩᱛ ᱡᱩᱜᱤᱱ ᱟᱹᱵᱤᱱ ᱧᱮᱞ ᱛᱮ ᱠᱚ ᱮᱴᱟᱜ ᱥᱮᱫ ᱠᱚ ᱥᱚᱨᱟᱣ ᱡᱚᱝᱟ᱾ ᱟᱵᱚ ᱵᱚ ᱞᱟᱹᱭᱟ ᱰᱟᱹᱱ, ᱰᱟᱹᱱ ᱫᱚ ᱵᱟᱹᱱᱩᱜ ᱠᱚᱣᱟ, ᱢᱚᱱᱮ ᱜᱮ ᱰᱟᱹᱱ ᱛᱟᱵᱚᱱᱟ᱾ ᱰᱟᱹᱱ ᱫᱚ ᱱᱚᱣᱟ ᱫᱤᱥᱚᱢ ᱨᱮ ᱧᱮᱞ ᱟᱠᱟᱫ ᱠᱚᱣᱟ ᱵᱚᱱ, ᱰᱟᱹᱱ ᱪᱮᱫ ᱞᱮᱠᱟ ᱠᱚ ᱡᱚᱡᱚᱢᱟ? ᱚᱠᱚᱭ ᱦᱚᱸ ᱵᱟᱵᱚᱱ ᱧᱮᱞ ᱟᱠᱟᱫ ᱠᱚᱣᱟ᱾ ᱢᱮᱱᱠᱷᱟᱱ ᱰᱟᱹᱱ ᱫᱚ ᱢᱚᱱᱮ ᱨᱮᱜᱮ ᱰᱟᱹᱱ ᱛᱟᱵᱚᱱ, ᱩᱱᱤ ᱡᱚᱢᱤᱧ ᱠᱟᱱᱟᱭ᱾ ᱱᱚᱣᱟ ᱫᱚ ᱟᱵᱚᱱᱟᱜ ᱢᱤᱫᱴᱟᱝ ᱟᱸᱫᱷᱟ ᱯᱟᱹᱛᱭᱟᱹᱣ᱾ ᱰᱟᱹᱱ ᱢᱮᱱᱛᱮ ᱪᱤᱞᱤ ᱦᱚᱸ ᱵᱟᱹᱱᱩᱜ ᱠᱚᱣᱟ, ᱵᱚᱸᱜᱟ ᱦᱚᱸ, ᱰᱟᱹᱱ ᱵᱚᱸᱜᱟ ᱢᱮᱱᱟᱜ ᱠᱚᱣᱟ ᱥᱮ? ᱠᱟᱹᱦᱱᱤ ᱵᱚᱱ ᱟᱸᱡᱚᱢ ᱠᱮᱫᱟ ᱯᱟᱹᱦᱤᱞ ᱥᱮᱫᱟᱭ ᱦᱚᱸ, ᱰᱟᱹᱱ ᱢᱮᱱᱟᱜ ᱠᱚᱣᱟ ᱵᱟᱹᱵᱩ, ᱚᱱᱟ ᱪᱮᱫ ᱞᱟᱹᱜᱤᱫ ᱠᱚ ᱞᱟᱹᱭ ᱦᱚᱪᱚ ᱠᱟᱫᱟ? ᱜᱤᱫᱽᱨᱟᱹ ᱡᱟᱦᱟᱱ ᱠᱟᱛᱷᱟ ᱵᱟᱠᱚ ᱟᱸᱡᱚᱢᱟ, ᱩᱱ ᱥᱚᱢᱚᱭ ᱚᱱᱟ ᱠᱟᱛᱷᱟ ᱱᱚᱣᱟ ᱫᱚᱠᱚ ᱞᱟᱹᱭ ᱦᱚᱪᱚ ᱠᱟᱫᱟ᱾ ᱮ ᱵᱟᱹᱵᱩ, ᱚᱱᱛᱮ ᱟᱞᱚᱢ ᱪᱟᱞᱟᱜᱼᱟ, ᱚᱸᱰᱮ ᱵᱷᱩᱛ ᱢᱮᱱᱟᱭᱟ, ᱞᱟᱹᱭᱟᱵᱚᱱ ᱥᱮ, ᱟᱸᱡᱚᱢ ᱟᱠᱟᱫ ᱜᱮᱭᱟ ᱵᱚᱱ᱾ ᱚᱱᱟ ᱫᱚ ᱜᱤᱫᱽᱨᱟᱹ ᱚᱱᱮ ᱫᱚᱢᱮ ᱠᱚ ᱫᱟᱬᱟᱱᱟ ᱛᱤᱠᱤᱱ ᱵᱮᱲᱟ, ᱚᱠᱟᱨᱮ ᱜᱩᱴᱤ ᱠᱷᱮᱞ, ᱚᱠᱟᱨᱮ ᱪᱮᱫ ᱟᱹᱰᱤ ᱨᱚᱠᱚᱢ ᱠᱷᱮᱞ, ᱞᱚᱠᱟ ᱜᱩᱴᱤ ᱠᱚ ᱠᱷᱮᱞ ᱛᱟᱦᱮᱸᱫ᱾ ᱱᱮᱛᱟᱨ ᱞᱚᱠᱟ ᱜᱩᱴᱤ ᱠᱷᱮᱞ ᱦᱚᱸ ᱪᱟᱵᱟ ᱟᱠᱟᱱᱟ᱾ ᱫᱟᱨᱮ ᱵᱩᱴᱟᱹ ᱨᱮ ᱫᱩᱲᱩᱵ ᱫᱩᱲᱩᱵ ᱞᱚᱠᱟ ᱜᱩᱴᱤ ᱠᱚ ᱠᱷᱮᱞ ᱛᱟᱦᱮᱸᱫ, ᱢᱮᱱᱠᱷᱟᱱ ᱚᱱᱟ ᱫᱚ ᱵᱟᱹᱱᱩᱜᱼᱟ ᱱᱮᱛᱟᱨ ᱫᱚ᱾ ᱱᱮᱛᱟᱨ ᱫᱚ ᱪᱮᱫ? ᱯᱷᱳᱱ᱾ ᱱᱮᱛᱟᱨ ᱫᱚ ᱚᱱᱟ ᱯᱷᱳᱱ ᱡᱟᱦᱟᱸ ᱧᱮᱞᱚᱜ ᱠᱟᱱᱟ, ᱡᱚᱛᱚ ᱵᱚᱱ ᱞᱟᱦᱟ ᱪᱟᱞᱟᱜ ᱠᱟᱱᱟ, ᱛᱚᱛᱚ ᱟᱵᱚ ᱵᱚᱱ ᱟᱹᱨᱩ ᱯᱷᱮᱨᱟᱣ ᱤᱫᱤᱜ ᱠᱟᱱᱟ, ᱡᱚᱛᱚ ᱵᱚᱱ ᱦᱤᱲᱤᱧ ᱤᱫᱤᱭᱮᱫᱟ᱾ ᱛᱟᱦᱚᱞᱮ ᱚᱱᱟᱛᱮ ᱢᱮᱫ ᱫᱟᱜ ᱡᱚᱨᱚᱜ ᱛᱟᱹᱞᱤᱧᱟ, ᱪᱮᱫᱟᱜ ᱥᱮ ᱟᱞᱮ ᱡᱟᱦᱟᱸ ᱞᱮ ᱯᱟᱲᱦᱟᱣ ᱟᱠᱟᱫ ᱠᱚᱣᱟ, ᱩᱱᱠᱩ ᱜᱤᱫᱽᱨᱟᱹ ᱦᱚᱸ ᱱᱤᱛᱚᱜ ᱦᱟᱹᱵᱤᱡ ᱛᱮ ᱚᱱᱟ ᱜᱟᱹᱦᱤᱨ ᱠᱟᱛᱷᱟ ᱜᱮ ᱵᱟᱠᱚ ᱵᱩᱡᱽ ᱫᱟᱲᱮ ᱠᱟᱣᱫᱟ᱾ ᱪᱮᱫᱟᱜ ᱵᱚᱱ ᱞᱟᱹᱭᱟ ᱦᱟᱱᱟ ᱱᱚᱣᱟ ᱠᱟᱛᱷᱟ, ᱮ ᱵᱟᱹᱵᱩ, ᱚᱸᱰᱮ ᱟᱞᱚᱢ ᱪᱟᱞᱟᱜᱼᱟ, ᱚᱸᱰᱮ ᱵᱷᱩᱛ ᱢᱮᱱᱟᱭᱟ, ᱚᱸᱰᱮ ᱰᱟᱹᱱ ᱢᱮᱱᱟᱭᱟ, ᱩᱱᱤ ᱚᱸᱰᱮ ᱠᱚ ᱛᱚᱯᱟ ᱟᱠᱟᱫᱮᱭᱟ, ᱟᱞᱚᱢ ᱪᱟᱞᱟᱜᱼᱟ ᱚᱱᱛᱮ ᱫᱚ᱾ ᱪᱮᱫᱟᱜ? ᱜᱤᱫᱽᱨᱟᱹ ᱫᱟᱬᱟᱱ ᱠᱷᱟᱹᱛᱤᱨ, ᱡᱟᱛᱮ ᱟᱞᱚᱭ ᱫᱟᱬᱟᱱ ᱢᱟ᱾ ᱟᱫᱚ ᱩᱱᱤ ᱡᱮ ᱚᱲᱟᱜ ᱨᱮ ᱛᱟᱦᱮᱱᱟᱭ, ᱚᱠᱚᱭ ᱠᱷᱟᱹᱛᱤᱨ ᱮ ᱛᱟᱦᱮᱱᱟ? ᱟᱡ ᱵᱟᱵᱟ ᱵᱟᱹᱱᱩᱜ ᱜᱮᱭᱟ, ᱟᱡ ᱭᱳ ᱦᱚᱸ ᱵᱟᱹᱱᱩᱜ ᱜᱮᱭᱟ, ᱛᱟᱦᱚᱞᱮ ᱩᱱᱤ ᱫᱚ ᱚᱠᱚᱭᱮ ᱵᱩᱞᱟᱹᱣᱮᱭᱟ? ᱵᱩᱞᱟᱹᱣ ᱦᱚᱲ ᱛᱚ ᱢᱤᱫᱴᱟᱝ ᱫᱚᱨᱠᱟᱨ᱾ ᱟᱡ ᱜᱚ ᱢᱟᱲᱟᱝ ᱡᱩᱫᱤ ᱛᱟᱦᱮᱱᱟᱭ, ᱞᱟᱹᱭᱟ, "ᱵᱟᱹᱵᱩ, ᱫᱮᱞᱟ ᱛᱟᱦᱞᱮ, ᱜᱚᱞᱯᱷᱚᱧ ᱞᱟᱹᱭᱟᱢᱟ, ᱫᱮᱞᱟ ᱠᱟᱹᱦᱱᱤᱧ ᱞᱟᱹᱭᱟᱢᱟ, ᱠᱩᱫᱩᱢᱤᱧ ᱞᱟᱹᱭᱟᱢᱟ᱾" ᱚᱱᱟ ᱡᱤᱱᱤᱥᱴᱟᱜ ᱜᱮ ᱟᱫᱚ ᱟᱵᱚ ᱵᱚᱱ ᱚᱨᱫᱷᱚ ᱡᱳᱨ ᱪᱟᱵᱟ ᱟᱠᱟᱱᱟ᱾ ᱛᱟᱨ ᱢᱟᱱᱮ ᱟᱵᱚᱱᱟᱜ ᱢᱟᱱᱮ ᱫᱤᱞ ᱵᱟᱹᱱᱩᱜᱼᱟ ᱥᱮ ᱫᱟᱲᱮ ᱵᱟᱹᱱᱩᱜ ᱛᱟᱵᱚᱱᱟ᱾ ᱩᱱᱠᱩ ᱡᱮᱢᱚᱱ ᱵᱩᱞᱟᱹᱣ ᱠᱟᱛᱮ ᱵᱚᱱ ᱫᱚᱦᱚ ᱠᱚᱣᱟ ᱥᱮ ᱠᱟᱹᱡ ᱪᱩᱞᱩᱝ ᱚᱞᱚᱜ ᱵᱚᱱ ᱪᱮᱫ ᱟᱠᱚᱣᱟ, ᱱᱚᱣᱟ ᱡᱤᱱᱤᱥ ᱫᱚ ᱤᱧ ᱜᱮ ᱵᱟᱹᱧ ᱥᱮᱬᱟ ᱟᱠᱟᱫᱟ, ᱜᱤᱫᱽᱨᱟᱹ ᱪᱤᱠᱟᱹᱛᱤᱧ ᱥᱮᱬᱟᱭᱟ? ᱛᱟᱦᱞᱮ ᱚᱱᱟ ᱠᱷᱟᱹᱛᱤᱨ ᱤᱧ ᱞᱟᱹᱭᱫᱟ, ᱡᱟᱦᱟᱸ ᱛᱤᱱᱟᱹᱜ ᱜᱮ ᱱᱚᱰᱮ ᱚᱞᱚᱜ ᱵᱚᱱ ᱛᱟᱦᱮᱱᱟ, ᱚᱞᱚᱜ ᱨᱮ ᱡᱷᱚᱛᱚ ᱜᱮ ᱢᱚᱱᱮ ᱠᱮᱴᱮᱡ ᱠᱟᱛᱮ, ᱚᱠᱚᱭ ᱚᱞᱚᱜ ᱯᱳᱭᱞᱳ ᱠᱚ ᱥᱮᱬᱟ ᱟᱵᱚᱱᱟ? ᱢᱟᱥᱮ ᱞᱟᱹᱭ ᱯᱮ, ᱨᱚᱲ ᱚᱠᱚᱭ ᱠᱚ ᱥᱮᱬᱟ ᱟᱵᱚᱱᱟ? ᱯᱳᱭᱞᱳ ᱨᱮ ᱚᱠᱚᱭ ᱨᱚᱲ ᱠᱚ ᱥᱮᱬᱟ ᱟᱵᱚᱱᱟ? ᱦᱮᱸ, ᱞᱟᱹᱭ ᱛᱟᱵᱚᱱ ᱯᱮ, ᱵᱟᱲᱟᱭ ᱠᱷᱟᱱ ᱯᱮ, ᱵᱟᱠᱷᱟᱱ ᱞᱟᱹᱭ ᱟᱯᱮᱭᱟᱹᱧ ᱛᱚ᱾ ᱚᱠᱚᱭ ᱯᱳᱭᱞᱳ ᱨᱮ ᱚᱠᱚᱭ ᱨᱚᱲ ᱠᱚ ᱥᱮᱬᱟ ᱟᱵᱚᱱᱟ? ᱚᱠᱚᱭ ᱠᱚ ᱥᱮᱬᱟ ᱟᱵᱚᱱᱟ? ᱟᱭᱳ? ᱦᱮᱸ, ᱚᱱᱟ ᱞᱟᱹᱭ ᱛᱟᱵᱚᱱ ᱯᱮ ᱡᱚᱛᱚ ᱜᱮ᱾ ᱟᱭᱳ ᱟᱨ ᱵᱟᱵᱟ ᱪᱷᱟᱲᱟ ᱨᱚᱲ ᱠᱚ ᱥᱮᱬᱟ ᱟᱠᱟᱫ ᱵᱚᱱᱟ? ᱵᱟᱝ᱾ ᱠᱤᱱᱛᱩ ᱨᱚᱲ ᱫᱚ ᱥᱮᱬᱟ ᱟᱠᱟᱫ ᱢᱮᱭᱟ, ᱚᱞ ᱛᱚ ᱵᱟᱭ ᱥᱮᱬᱟ ᱟᱠᱟᱫ ᱢᱮᱭᱟ᱾ ᱚᱱᱟᱜᱮ ᱯᱚᱱᱰᱤᱛ ᱨᱚᱜᱷᱩᱱᱟᱛᱷ ᱢᱩᱨᱢᱩ ᱞᱟᱹᱭ ᱞᱮᱫᱟ, ᱟᱭᱳ ᱫᱚ ᱛᱤᱥ ᱦᱚᱸ ᱟᱞᱚᱯᱮ ᱛᱷᱤᱭᱟᱹ ᱠᱚᱣᱟ, ᱫᱟᱞ ᱠᱚᱣᱟ, ᱛᱚᱞ ᱠᱚᱣᱟ, ᱮᱜᱮᱨ ᱠᱚᱣᱟ, ᱨᱳᱦᱮᱫ ᱠᱚᱣᱟ, ᱛᱤᱥ ᱦᱚᱸ ᱵᱟᱝ᱾ ᱩᱱᱤ ᱡᱩᱫᱤ ᱫᱟᱞ ᱢᱮᱭᱟ, 10 ᱵᱟᱨᱮ ᱪᱮᱴᱟᱜ ᱢᱮ ᱨᱮᱦᱚᱸ ᱥᱟᱦᱟᱣ ᱠᱟᱛᱟᱭ ᱢᱮ᱾ ᱚᱠᱚᱭ ᱠᱟᱱᱟ ᱩᱱᱤ? ᱵᱚᱥᱢᱚᱛᱤ ᱨᱮ ᱡᱟᱱᱟᱢ ᱠᱟᱛᱮ ᱟᱢᱮ ᱦᱟᱨᱟ ᱟᱠᱟᱫ ᱢᱮᱭᱟ᱾ ᱛᱟᱦᱞᱮ ᱩᱱᱤ ᱡᱮ ᱛᱤᱨᱮ ᱠᱚ ᱨᱟᱹᱜᱤᱜᱼᱟ ᱟᱭᱳ? ᱡᱚᱠᱷᱚᱱ ᱜᱮ ᱩᱱᱤᱭᱟᱜ ᱠᱟᱛᱷᱟ ᱵᱟᱢ ᱟᱸᱡᱚᱢ ᱛᱟᱭᱟ, ᱡᱚᱠᱷᱚᱱ ᱩᱱᱤ ᱡᱟᱦᱟᱱ ᱠᱟᱹᱢᱤ ᱢᱮᱛᱟᱭᱟ ᱵᱟᱢ ᱟᱸᱡᱚᱢ ᱛᱟᱭᱟ, ᱩᱱ ᱜᱮᱛᱚ ᱠᱚ ᱨᱟᱹᱜᱤᱜᱼᱟ᱾ ᱛᱟᱦᱞᱮ ᱚᱱᱮ ᱚᱱᱟ ᱠᱚ ᱡᱟᱛᱮ ᱟᱵᱚᱱᱟᱜ ᱟᱹᱨᱤ ᱟᱞᱚᱵᱚᱱ ᱛᱟᱞᱚᱢ ᱜᱤᱰᱤ ᱢᱟ᱾ ᱱᱚᱜᱼᱚᱭ ᱱᱚᱣᱟ ᱫᱚ ᱪᱮᱫ ᱠᱟᱱᱟ? ᱱᱚᱣᱟ ᱫᱚ ᱵᱚᱥᱢᱚᱛᱟ ᱠᱟᱱᱟ, ᱢᱚᱧᱪᱚᱯᱩᱨᱤ ᱠᱟᱱᱟ, ᱫᱷᱟᱹᱨᱛᱤᱯᱩᱨᱤ ᱠᱟᱱᱟ᱾ ᱛᱟᱦᱞᱮ ᱱᱚᱣᱟ ᱢᱚᱧᱪᱚᱯᱩᱨᱤ ᱨᱮ ᱚᱠᱚᱭ ᱠᱟᱱᱟᱭ ᱱᱩᱭ ᱫᱚ? ᱟᱭᱳ ᱠᱟᱱᱟᱭ ᱱᱩᱭ ᱢᱟᱨᱟᱝ ᱩᱛᱟᱹᱨ᱾ ᱢᱟᱱᱮ ᱛᱤᱱᱟᱹᱜ ᱛᱟᱦᱞᱮ ᱟᱭᱳ ᱞᱮᱰᱮᱫ ᱠᱟᱱᱟ ᱵᱚᱱ, ᱛᱷᱤᱭᱟᱹᱭ ᱠᱟᱱᱟ ᱵᱚᱱ, ᱫᱟᱞᱮ ᱠᱟᱱᱟ ᱵᱚᱱ, ᱛᱚᱞᱮ ᱠᱟᱱᱟ ᱵᱚᱱ, ᱤᱭᱟᱹᱭ ᱠᱟᱱᱟ ᱵᱚᱱ, ᱟᱹᱰᱤ ᱠᱤᱪᱷᱩ ᱤᱭᱟᱹ, ᱠᱤᱱᱛᱩ ᱩᱱᱤ ᱫᱚ ᱵᱟᱭ ᱨᱟᱹᱜᱤᱜ ᱠᱟᱱᱟ᱾ ᱛᱟᱦᱞᱮ ᱟᱨ ᱵᱚᱨᱚᱝ ᱟᱢ ᱠᱟᱬᱟ ᱨᱮᱦᱚᱸᱢ ᱠᱷᱚᱲᱫᱟ ᱨᱮᱦᱚᱸᱢ ᱢᱮᱛᱟᱢ, "ᱮ ᱵᱟᱹᱵᱩ, ᱚᱠᱟᱭ ᱨᱮᱢ ᱪᱟᱞᱟᱣ ᱞᱮᱱᱟ?" ᱛᱤᱱᱟᱹᱜ ᱵᱷᱟᱹᱜᱤ ᱠᱟᱛᱮ ᱨᱚᱲ ᱟᱢᱟᱭ, ᱠᱤᱱᱛᱩ ᱟᱡ ᱫᱚ, "ᱦᱮᱸ, ᱡᱟᱦᱟᱸ ᱛᱮᱜᱮᱧ ᱪᱟᱞᱟᱜ", ᱚᱱᱠᱟᱭᱟᱢ ᱥᱮ, ᱚᱱᱟ ᱫᱚ ᱠᱤᱱᱛᱩ ᱯᱟᱯ ᱮᱢ ᱟᱨᱡᱟᱣ ᱡᱚᱝ ᱠᱟᱱᱟ᱾ ᱚᱱᱠᱟ ᱫᱚ ᱵᱟᱝ᱾ ᱟᱭᱳ ᱵᱟᱵᱟ, ᱛᱮᱦᱮᱧ ᱫᱚ ᱱᱚᱰᱮ ᱥᱟᱵ ᱠᱟᱜ ᱢᱮ, ᱥᱟᱵ ᱠᱟᱜ ᱯᱮ ᱟᱯᱮ, ᱪᱮᱫᱟᱜ ᱤᱧ ᱞᱟᱹᱭᱫᱟ, ᱱᱚᱰᱮ ᱢᱟᱹᱡᱷᱤ ᱵᱟᱵᱟ ᱢᱮᱱᱟᱭ ᱛᱟᱵᱚᱱᱟ ᱟᱵᱚ ᱧᱮᱞ ᱞᱟᱹᱜᱤᱫ, ᱜᱚᱰᱮᱛ ᱢᱮᱱᱟᱭᱟ, ᱡᱚᱜᱽ ᱢᱟᱹᱡᱷᱤ ᱦᱮᱱᱟᱭᱟ, ᱯᱟᱨᱟᱱᱤᱠ ᱦᱮᱱᱟᱭᱟ, ᱟᱨᱚ ᱟᱵᱚ ᱨᱮᱱ ᱵᱚᱸᱜᱟ ᱦᱮᱱᱟᱜ ᱠᱚᱣᱟ, ᱢᱚᱬᱮ ᱜᱚᱴᱟᱝ ᱵᱚᱸᱜᱟ ᱵᱚᱱ ᱫᱚᱦᱚ ᱟᱠᱟᱫᱟ᱾ ᱱᱩᱠᱩ ᱵᱟᱵᱚᱱ ᱫᱮᱵᱟ ᱥᱮᱵᱟ ᱟᱠᱚ ᱠᱷᱟᱱ ᱟᱵᱚ ᱡᱟᱦᱟᱸ ᱥᱮᱫ ᱵᱟᱵᱚᱱ ᱩᱰᱩᱠ ᱫᱟᱲᱮᱭᱟᱜᱼᱟ᱾ ᱱᱩᱭᱮᱢ ᱞᱟᱹᱭ ᱦᱚᱴᱚ ᱟᱭᱟ, "ᱢᱟᱹᱡᱷᱤ ᱵᱟᱵᱟ, ᱤᱧ ᱫᱚ ᱚᱸᱰᱮᱧ ᱪᱟᱞᱟᱜ ᱠᱟᱱᱟ", ᱦᱚᱭᱛᱳ ᱯᱟᱞᱮ ᱡᱟᱦᱟᱸᱭ ᱚᱱᱛᱮ ᱠᱷᱚᱱᱟᱜ ᱜᱮ ᱢᱤᱫᱴᱟᱝ ᱵᱟᱹᱦᱩ ᱟᱹᱜᱩ ᱠᱟᱛᱮ ᱦᱮᱡ ᱮᱱᱟ, ᱚᱱᱟ ᱫᱚ ᱡᱟᱦᱟᱸ ᱞᱟᱹᱭ ᱦᱩᱭᱩᱜ ᱠᱟᱱᱟ ᱵᱩᱡᱷᱟᱹᱣ ᱞᱟᱹᱜᱤᱫ ᱛᱮ ᱦᱮᱡ ᱮᱱᱟ, ᱩᱱ ᱫᱚ ᱚᱠᱚᱭᱮ ᱯᱚᱦᱟᱣᱟ? ᱟᱢ ᱵᱟᱵᱟ ᱫᱚ ᱵᱟᱝ, ᱯᱚᱦᱟᱣᱟᱭ ᱢᱟᱹᱡᱷᱤ ᱵᱟᱵᱟ᱾ ᱩᱱᱤ ᱵᱟᱝ ᱞᱟᱹᱭ ᱠᱟᱛᱮ ᱱᱚᱣᱟ ᱟᱛᱳ ᱨᱮ ᱡᱟᱦᱟᱸᱭ ᱦᱚᱲ ᱵᱟᱭ ᱵᱚᱞᱚ ᱫᱟᱲᱮᱭᱟᱜᱼᱟ᱾ ᱵᱚᱞᱚ ᱫᱟᱲᱮᱭᱟᱜᱼᱟᱭ? ᱵᱟᱭ ᱵᱚᱞᱚ ᱫᱟᱲᱮᱭᱟᱜᱼᱟ᱾ ᱛᱟᱦᱚᱞᱮ ᱚᱱᱮ ᱚᱱᱟ ᱟᱹᱨᱤ ᱠᱚ ᱟᱯᱮ ᱪᱮᱫ ᱦᱩᱭᱩᱜ ᱛᱟᱯᱮᱭᱟ ᱟᱛᱳ ᱨᱮ᱾ ᱟᱛᱳ ᱨᱮ ᱚᱱᱟ ᱟᱹᱨᱤ ᱵᱟᱝ ᱫᱚᱦᱚ ᱠᱷᱟᱹᱛᱤᱨ ᱜᱮ ᱟᱵᱚ ᱫᱚ ᱦᱤᱴᱟᱹᱝ ᱡᱷᱟᱲᱟᱝ ᱠᱟᱱᱟ᱾